ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽᱜᱩᱰᱩ ᱤᱭᱩᱴᱩᱵᱽ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱛᱮᱦᱮᱧ ᱱᱚᱣᱟ ᱵᱷᱤᱰᱤᱭᱳ ᱨᱤᱧ ᱞᱟᱹᱭ ᱯᱮᱭᱟ ᱡᱮ ᱵᱚᱞᱮ ᱱᱚᱣᱟᱴᱟᱜ ᱵᱷᱤᱰᱤᱭᱳ ᱨᱮ ᱤᱧᱤᱧ ᱞᱟᱹᱭᱟᱫ ᱯᱮ ᱛᱟᱦᱮᱱᱟ ᱡᱮ ᱵᱚᱞᱮ ᱢᱤᱫᱴᱟᱝ ᱦᱚᱲ ᱤᱧᱮ ᱠᱮᱥᱟᱹᱧ ᱞᱟᱹᱜᱤᱫ ᱟᱨ ᱤᱧᱟᱹᱜ ᱡᱟᱦᱟᱸ ᱤᱭᱩᱴᱩᱵᱽ ᱪᱮᱱᱮᱞ ᱠᱟᱱᱟ ᱛᱮᱦᱮᱧ ᱠᱷᱚᱡ ᱫᱚᱧ ᱵᱚᱱᱫᱚᱭᱮᱫᱼᱟ, ᱱᱚᱣᱟ ᱠᱟᱛᱷᱟᱧ ᱢᱮᱱ ᱞᱮᱜᱼᱟ᱾ ᱟᱨ ᱥᱟᱶᱛᱮ ᱱᱚᱣᱟ ᱦᱚᱸᱧ ᱢᱮᱱ ᱞᱮᱜᱼᱟ ᱡᱮ ᱵᱚᱞᱮ ᱟᱯᱮᱭᱟᱜ ᱠᱚᱢᱮᱱᱴ ᱪᱮᱛᱟᱱ ᱨᱮᱭ ᱰᱤᱯᱮᱱᱰᱟ, ᱱᱚᱣᱟ ᱠᱟᱛᱷᱟᱧ ᱢᱮᱱ ᱞᱮᱜᱼᱟ᱾ ᱟᱯᱮ ᱚᱠᱟ ᱞᱮᱠᱟ ᱯᱮ ᱠᱚᱢᱮᱱᱴ ᱟᱹᱧᱟ ᱥᱮ ᱚᱠᱟ ᱞᱮᱠᱟ ᱥᱟᱯᱳᱨᱴ ᱯᱮ ᱮᱢᱟᱣᱟᱹᱧᱟ, ᱚᱱᱟ ᱥᱟᱯᱳᱨᱴ ᱦᱤᱥᱟᱹᱵ ᱞᱮᱠᱟ ᱛᱮᱜᱮ ᱱᱟᱦᱟᱜ ᱱᱚᱣᱟ ᱪᱮᱱᱮᱞ ᱫᱚᱧ ᱵᱚᱱᱫᱚᱭᱟ᱾ ᱛᱚ ᱱᱚᱣᱟ ᱵᱷᱤᱰᱤᱭᱳ ᱨᱮ ᱟᱹᱰᱤ ᱟᱭᱢᱟ ᱜᱟᱱ ᱠᱚᱢᱮᱱᱴ ᱦᱮᱡ ᱮᱱᱟ ᱵᱚᱭᱦᱟ ᱠᱚ, ᱟᱹᱰᱤ ᱟᱭᱢᱟ ᱜᱟᱱ ᱠᱚᱢᱮᱱᱴ ᱦᱮᱡ ᱮᱱᱟ᱾ ᱛᱚ ᱚᱱᱟ ᱠᱚᱢᱮᱱᱴ ᱜᱮ ᱛᱮᱦᱮᱧ ᱤᱧ ᱯᱟᱲᱦᱟᱣ ᱠᱟᱛᱮᱧ ᱟᱸᱡᱚᱢ ᱟᱵᱚᱱᱟ ᱟᱨᱤᱧ ᱞᱟᱹᱭ ᱟᱵᱚᱱᱟ ᱡᱮ ᱵᱚᱞᱮ ᱤᱧ ᱨᱮᱱ ᱵᱚᱭᱦᱟ ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮᱱ ᱡᱟᱦᱟᱸ ᱡᱟᱭᱜᱟ ᱠᱷᱚᱡ ᱠᱚ ᱥᱟᱯᱳᱨᱴ ᱠᱟᱣᱫᱤᱧ ᱟᱨ ᱠᱚᱢᱮᱱᱴ ᱠᱟᱛᱮ ᱫᱤᱞ ᱫᱟᱲᱮ ᱠᱚ ᱮᱢᱟᱣ ᱠᱟᱣᱫᱤᱧ, ᱟᱨ ᱤᱧ ᱨᱮᱱ ᱢᱤᱥᱨᱟ ᱜᱤᱫᱽᱨᱟᱹ ᱠᱚᱦᱚᱸ ᱡᱟᱦᱟᱸ ᱛᱤᱱᱟᱹᱜ ᱜᱮ ᱥᱟᱯᱳᱨᱴ ᱟᱨ ᱫᱤᱞ ᱫᱟᱲᱮ ᱯᱮ ᱮᱢᱟᱣ ᱠᱟᱫᱤᱧᱟ, ᱤᱧᱟᱹᱜ ᱢᱚᱱ ᱵᱷᱤᱛᱨᱤ ᱠᱷᱚᱡ ᱤᱧ ᱥᱟᱨᱦᱟᱣᱤᱧ ᱪᱟᱞ ᱟᱯᱮ ᱠᱟᱱᱟ᱾ ᱟᱯᱮ ᱥᱟᱶᱛᱮ ᱦᱚᱸ ᱤᱧ ᱢᱤᱱᱟᱹᱧᱟ᱾ ᱟᱯᱮᱭᱟᱜ ᱠᱳᱱᱳ ᱯᱨᱚᱵᱞᱮᱢ ᱦᱩᱭᱩᱜᱼᱟ, ᱤᱧ ᱚᱵᱚᱥᱥᱳᱭ ᱤᱧ ᱠᱚᱢᱮᱱᱴ ᱨᱮᱯᱮ ᱵᱟᱲᱟᱭ ᱦᱚᱪᱚᱧᱟ, ᱥᱮ ᱤᱧᱟᱹᱜ ᱡᱤᱢᱮᱞ ᱮᱠᱟᱣᱩᱱᱴ ᱢᱮᱱᱟᱜᱼᱟ, ᱡᱤᱢᱮᱞ ᱨᱮᱯᱮ ᱢᱮᱞ ᱫᱟᱲᱮᱭᱟᱹᱧᱟ, ᱢᱮᱞ ᱠᱟᱛᱮ ᱤᱧ ᱯᱮ ᱵᱟᱲᱟᱭ ᱦᱚᱪᱚ ᱫᱟᱲᱮᱭᱟᱹᱧᱟ᱾ ᱟᱯᱮ ᱚᱠᱟ ᱞᱮᱠᱟ ᱫᱤᱞ ᱫᱟᱲᱮ ᱥᱟᱦᱚᱥ ᱯᱮ ᱮᱢᱟᱣ ᱠᱟᱣᱫᱤᱧᱟ, ᱴᱷᱤᱠ ᱟᱯᱮ ᱦᱚᱸ ᱱᱚᱝᱠᱟ ᱜᱮ ᱫᱤᱞ ᱫᱟᱲᱮ ᱥᱟᱦᱚᱥᱤᱧ ᱮᱢᱟᱣ ᱯᱮᱭᱟ, ᱤᱧ ᱡᱟᱛᱮ ᱚᱱᱠᱟᱱ ᱚᱫᱷᱤᱠᱟᱨᱤᱧ ᱧᱟᱢ ᱥᱮ ᱚᱱᱠᱟᱱᱟᱜ ᱥᱩᱡᱳᱜᱽ ᱥᱩᱵᱤᱫᱷᱟᱧ ᱧᱟᱢ, ᱚᱱᱟ ᱟᱯᱮ ᱴᱷᱮᱱ ᱱᱮᱦᱚᱨ ᱛᱟᱦᱮᱱ ᱠᱟᱱᱟ᱾ ᱛᱚ ᱡᱟᱹᱥᱛᱤ ᱵᱟᱵᱚᱱ ᱵᱤᱞᱚᱢᱟ ᱜᱟᱛᱮ ᱠᱚ, ᱡᱮ ᱵᱚᱞᱮ ᱱᱚᱣᱟ ᱡᱟᱦᱟᱸ ᱠᱚᱢᱮᱱᱴ ᱠᱟᱱᱟ, ᱚᱠᱚᱭ ᱚᱠᱚᱭ ᱵᱚᱭᱦᱟ ᱪᱮᱫ ᱪᱮᱫ ᱠᱚᱠᱚ ᱠᱚᱢᱮᱱᱴ ᱠᱟᱜᱼᱟ, ᱤᱧ ᱞᱟᱹᱭ ᱞᱮᱫ ᱜᱮᱭᱟ ᱡᱮ ᱠᱚᱢᱮᱱᱴ ᱪᱮᱛᱟᱱ ᱨᱮ ᱰᱤᱯᱮᱱᱰᱟ ᱱᱟᱦᱟᱜ᱾ ᱠᱚᱢᱮᱱᱴ ᱜᱮ ᱰᱤᱥᱟᱭᱤᱰᱟᱭ ᱡᱮ ᱵᱚᱞᱮ ᱤᱧᱟᱹᱜ ᱪᱮᱱᱮᱞ ᱵᱚᱱᱫᱚ ᱛᱟᱦᱮᱱᱟ ᱥᱮ ᱪᱟᱹᱞᱩ ᱛᱟᱦᱮᱱᱟ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱚᱱᱟ ᱡᱟᱦᱟᱸ ᱠᱚᱢᱮᱱᱴ ᱯᱟᱲᱦᱟᱣ ᱠᱟᱱᱟ ᱚᱱᱟ ᱵᱚᱱ ᱯᱟᱲᱦᱟᱣᱟ ᱟᱨ ᱵᱚᱱ ᱟᱸᱡᱚᱢᱟ, ᱥᱮᱧ ᱞᱟᱹᱭ ᱟᱯᱮᱭᱟ ᱚᱠᱚᱭ ᱠᱚ ᱚᱠᱟ ᱠᱚ ᱧᱩᱛᱩᱢ ᱛᱮ, ᱪᱮᱫ ᱧᱩᱛᱩᱢ ᱛᱮ, ᱚᱠᱟ ᱠᱚ ᱪᱮᱫ ᱞᱮᱠᱟ ᱠᱚ ᱠᱚᱢᱮᱱᱴ ᱟᱠᱟᱫᱼᱟ, ᱥᱟᱱᱟᱢ ᱠᱤᱪᱷᱩᱧ ᱞᱟᱹᱭ ᱟᱯᱮᱭᱟ᱾ ᱪᱚᱞᱚ ᱮᱱᱠᱷᱟᱱ ᱜᱟᱛᱮ ᱠᱚ, ᱚᱱᱟ ᱠᱚᱢᱮᱱᱴ ᱵᱚᱱ ᱯᱟᱲᱦᱟᱣ ᱞᱟᱦᱟᱭᱟ, ᱛᱟᱨ ᱱᱟᱦᱟᱜ ᱵᱚᱱ ᱠᱟᱛᱷᱟᱜ ᱠᱟᱱᱟ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱡᱮ ᱵᱚᱞᱮ ᱟᱥᱟᱢ ᱯᱚᱱᱚᱛ ᱠᱷᱚᱡ ᱩᱱᱤ ᱢᱩᱨᱢᱩ ᱚᱯᱷᱤᱥᱤᱭᱟᱞ ᱵᱚᱭᱦᱟ ᱢᱤᱫᱴᱟᱝ ᱮ ᱠᱚᱢᱮᱱᱴ ᱠᱟᱜᱼᱟ, ᱱᱚᱰᱮ ᱢᱮᱱ ᱦᱚᱪᱚᱭᱮᱫᱟ, "ᱟᱥᱟᱢ ᱠᱚᱠᱲᱟᱡᱷᱟᱲ ᱠᱷᱚᱱ ᱯᱷᱩᱞ ᱥᱟᱯᱳᱨᱴ ᱫᱟᱫᱟ᱾" ᱤᱱᱟᱹ ᱛᱟᱭᱚᱢ ᱵᱩᱫᱷᱨᱟᱹᱭ ᱥᱚᱨᱮᱱ ᱮ ᱢᱮᱱᱮᱫ ᱠᱟᱱᱟ, "ᱟᱞᱚᱢ ᱵᱚᱛᱚᱨᱚᱜᱼᱟ ᱫᱟᱫᱟ᱾" ᱤᱱᱟᱹ ᱛᱟᱭᱚᱢ ᱢᱚᱝᱜᱚᱞ ᱢᱩᱨᱢᱩ ᱠᱚᱢᱮᱱᱴ ᱠᱟᱜᱼᱟᱭ, "ᱯᱷᱩᱞ ᱥᱟᱯᱳᱨᱴ ᱫᱟᱫᱟ᱾" ᱤᱱᱟᱹ ᱛᱟᱭᱚᱢ ᱟᱱᱚᱱᱫ ᱠᱤᱥᱠᱩᱭ ᱠᱚᱢᱮᱱᱴ ᱠᱟᱜᱼᱟ, "ᱯᱷᱩᱞ ᱥᱟᱯᱳᱨᱴ ᱫᱟᱫᱟ᱾" ᱴᱷᱤᱠ ᱜᱮᱭᱟ, ᱠᱟᱹᱴᱤᱡ ᱠᱟᱹᱴᱤᱡᱟᱜ ᱜᱮ ᱱᱟᱦᱟᱜ ᱵᱚᱱ ᱯᱟᱲᱦᱟᱣᱟ, ᱟᱹᱰᱤ ᱞᱟᱹᱴᱩ ᱞᱟᱹᱴᱩᱣᱟᱜ ᱫᱚ ᱵᱟᱝᱟ, ᱠᱟᱨᱚᱱ ᱥᱚᱢᱚᱭ ᱚᱠᱛᱚ ᱦᱚᱸ ᱠᱚᱢᱟᱣ ᱜᱮ ᱛᱟᱵᱚᱱᱟ, ᱚᱱᱟ ᱠᱟᱨᱚᱱᱟᱜ ᱛᱮ᱾ ᱛᱚ ᱱᱚᱰᱮ ᱢᱟᱨᱠᱩᱥ ᱴᱩᱰᱩᱭ ᱢᱮᱱᱮᱫ ᱠᱟᱱᱟ, "ᱫᱟᱫᱟ ᱟᱞᱚᱢ ᱵᱚᱛᱚᱨᱚᱜᱼᱟ, ᱯᱷᱩᱞ ᱥᱟᱯᱳᱨᱴ ᱢᱮᱱᱟᱜᱼᱟ", ᱴᱷᱤᱠ ᱜᱮᱭᱟ᱾ ᱤᱱᱟᱹ ᱯᱚᱨᱮ ᱵᱤᱞᱟᱥᱤᱱᱤ ᱴᱩᱰᱩ ᱚᱸᱰᱮ ᱢᱮᱱᱫᱟ, "Full support bro, thank you sister", ᱟᱹᱰᱤ ᱟᱭᱢᱟ ᱥᱟᱨᱦᱟᱣ ᱤᱧ ᱥᱮᱫ ᱠᱷᱚᱡ᱾ ᱤᱱᱟᱹ ᱛᱟᱭᱚᱢ ᱢᱮᱱᱟᱭᱟ ᱢᱚᱦᱮᱥᱥᱚᱨ ᱢᱩᱨᱢᱩ, ᱴᱷᱤᱠ ᱜᱮᱭᱟ, ᱢᱚᱦᱮᱥᱥᱚᱨ ᱢᱩᱨᱢᱩ, "ᱯᱷᱩᱞ ᱥᱟᱯᱳᱨᱴ ᱫᱟᱫᱟ ᱤᱧ ᱥᱮᱫ ᱠᱷᱚᱱ᱾" ᱧᱮᱞ ᱫᱟᱲᱮᱭᱟᱜ ᱠᱟᱱᱟ ᱯᱮ ᱛᱤᱱᱟᱹᱜ ᱞᱟᱵᱷ ᱟᱨ ᱛᱤᱱᱟᱹᱜ ᱵᱚᱰᱤ ᱣᱟᱞᱟ ᱛᱤ ᱠᱚ ᱞᱮᱠᱟ ᱧᱮᱞᱮᱫ ᱠᱟᱱ ᱜᱮᱭᱟ ᱯᱮ ᱛᱚ᱾ ᱛᱚ ᱴᱷᱤᱠ ᱱᱚᱝᱠᱟ ᱜᱮ ᱟᱹᱰᱤ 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 ᱢᱚᱡᱽ ᱤᱧ ᱟᱹᱭᱠᱟᱹᱣ ᱮᱫᱟ ᱟᱯᱮᱭᱟᱜ ᱱᱚᱣᱟ ᱠᱚᱢᱮᱱᱴ ᱧᱮᱞ ᱠᱟᱛᱮ, ᱟᱹᱰᱤ ᱟᱭᱢᱟᱧ ᱥᱟᱨᱦᱟᱣᱮᱫ ᱯᱮᱭᱟ᱾ ᱱᱟᱦᱟᱜ ᱵᱤᱫᱷᱟᱱ ᱪᱚᱱᱫᱨᱚ ᱦᱟᱸᱥᱫᱟ, ᱵᱤᱫᱷᱟᱱ ᱪᱚᱱᱫᱨᱚ ᱦᱟᱸᱥᱫᱟ, "ᱟᱞᱚᱢ ᱵᱚᱛᱚᱨᱚᱜᱼᱟ ᱵᱚᱭᱦᱟ", ᱱᱚᱣᱟ ᱠᱟᱛᱷᱟᱭ ᱢᱮᱱ ᱦᱚᱪᱚᱭᱮᱫᱟ, ᱴᱷᱤᱠ ᱜᱮᱭᱟ᱾ ᱟᱹᱰᱤ ᱟᱭᱢᱟ ᱜᱟᱱ ᱱᱚᱝᱠᱟ ᱠᱚᱢᱮᱱᱴ ᱦᱮᱡ ᱟᱠᱟᱱᱟ᱾ ᱤᱱᱟᱹ ᱯᱚᱨᱮ ᱜᱳᱯᱤᱱ ᱠᱤᱥᱠᱩᱭ ᱠᱚᱢᱮᱱᱴ ᱟᱠᱟᱫᱼᱟ, "ᱯᱷᱩᱞ ᱥᱟᱯᱳᱨᱴ ᱟᱢ ᱥᱟᱶ, ᱟᱢ ᱥᱚᱸᱜᱮ ᱯᱷᱩᱞ ᱥᱟᱯᱳᱨᱴ", ᱴᱷᱤᱠ ᱜᱮᱭᱟ, "ᱯᱷᱩᱞ ᱥᱟᱯᱳᱨᱴ ᱟᱢ ᱥᱚᱸᱜᱮ ᱯᱷᱩᱞ ᱥᱟᱯᱳᱨᱴ", ᱴᱷᱤᱠ ᱜᱮᱭᱟ᱾ ᱪᱮᱫ ᱮ ᱢᱮᱱᱫᱟ ᱟᱨᱦᱚᱸ? ᱥᱚᱧᱡᱚᱭ ᱦᱮᱢᱵᱨᱚᱢ, "ᱤᱧ ᱠᱷᱚᱱᱟᱜ ᱟᱭᱢᱟ ᱟᱭᱢᱟ ᱥᱟᱯᱳᱨᱴ ᱫᱟᱫᱟ", ᱵᱩᱡᱷᱟᱹᱣ ᱫᱟᱲᱮᱭᱟᱜ ᱠᱟᱱᱟ ᱯᱮ? ᱟᱭᱢᱟ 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 ᱱᱚᱰᱮ ᱧᱮᱞᱚᱜ ᱠᱟᱱᱟ, ᱟᱭᱢᱟ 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 ᱟᱭᱢᱟ, ᱪᱮᱫ ᱤᱧ ᱞᱟᱹᱭ ᱯᱮᱭᱟ, ᱧᱮᱞ ᱛᱟᱵᱚᱱ ᱯᱮ, ᱟᱯᱮ ᱠᱚᱢᱮᱱᱴ ᱵᱚᱠᱥ ᱨᱮ ᱵᱚᱞᱚᱜ ᱛᱟᱵᱚᱱ ᱯᱮ, ᱱᱚᱝᱠᱟ ᱥᱟᱯᱳᱨᱴ ᱠᱚ ᱮᱢ ᱠᱟᱜᱼᱟ᱾ ᱥᱟᱹᱨᱤᱜᱮ ᱧᱮᱞᱛᱮ ᱤᱧ ᱟᱹᱰᱤ ᱠᱩᱥᱤᱧ ᱵᱩᱡᱷᱟᱹᱣ ᱠᱮᱫᱟ᱾ ᱠᱷᱟᱹᱞᱤ ᱪᱮᱛᱟᱱ ᱨᱮᱱᱟᱜ ᱵᱟᱨᱭᱟ ᱠᱚᱢᱮᱱᱴ ᱵᱚᱱ ᱧᱮᱞᱟ᱾ ᱱᱟᱦᱟᱜ ᱱᱚᱰᱮ ᱵᱚᱭᱞᱟ ᱢᱩᱨᱢᱩᱭ ᱢᱮᱱᱫᱟ, "ᱫᱟᱫᱟ ᱟᱢ ᱫᱚ ᱛᱤᱱᱟᱹᱜ ᱵᱷᱤᱰᱤᱭᱳᱢ, ᱫᱤᱱᱟᱹᱢ ᱵᱷᱤᱰᱤᱭᱳ ᱟᱹᱜᱩᱭ ᱢᱮ", ᱴᱷᱤᱠ ᱜᱮᱭᱟ᱾ ᱩᱱᱤ ᱵᱚᱭᱞᱟ ᱢᱩᱨᱢᱩᱭ ᱢᱮᱱ ᱦᱚᱪᱚᱭᱮᱫ ᱠᱟᱱᱟ᱾ ᱛᱚ ᱵᱚᱭᱞᱟ ᱢᱩᱨᱢᱩ ᱵᱚᱭᱦᱟ, ᱟᱢ ᱡᱟᱦᱟᱸ ᱨᱮᱱ ᱠᱟᱱ ᱜᱮᱭᱟᱢ, ᱤᱧᱟᱹᱜ ᱢᱚᱱ ᱵᱷᱤᱛᱨᱤ ᱠᱷᱚᱱ ᱟᱹᱰᱤ ᱟᱭᱢᱟᱧ ᱥᱟᱨᱦᱟᱣᱮᱫ ᱢᱮᱭᱟ᱾ ᱟᱢ ᱢᱟ ᱦᱮᱸ ᱜᱮ, ᱥᱟᱨᱦᱟᱣ ᱢᱟᱧ ᱥᱟᱨᱦᱟᱣᱮᱫ ᱢᱮᱜᱮ, ᱟᱢ ᱥᱟᱶᱛᱮ ᱟᱨᱦᱚᱸ ᱡᱟᱦᱟᱸ ᱛᱤᱱᱟᱹᱜ ᱵᱚᱭᱦᱟ ᱠᱚ ᱱᱚᱝᱠᱟ ᱠᱚ ᱠᱚᱢᱮᱱᱴ ᱠᱟᱜᱼᱟ, ᱩᱱᱠᱩ ᱦᱚᱸ ᱟᱹᱰᱤ ᱠᱟᱡᱟᱠ ᱤᱧ ᱥᱟᱨᱦᱟᱣᱮᱫ ᱠᱚᱣᱟ᱾ ᱚᱱᱟ ᱪᱮᱛᱟᱱ ᱨᱮᱱ ᱚᱠᱚᱭ ᱢᱮᱱᱟᱭᱟ? ᱵᱟᱵᱞᱩ ᱴᱩᱰᱩ, "ᱯᱷᱩᱞ ᱴᱟᱭᱤᱢ ᱥᱟᱯᱳᱨᱴ ᱫᱟᱫᱟ", ᱱᱚᱣᱟ ᱠᱟᱛᱷᱟᱭ ᱢᱮᱱ ᱦᱚᱪᱚᱭᱮᱫᱟ᱾ ᱛᱟᱦᱚᱞᱮ ᱯᱮ ᱦᱩᱫᱤᱥᱚᱜ ᱠᱟᱱᱟ᱾ ᱛᱚ ᱜᱟᱛᱮ ᱠᱚ, ᱠᱚᱢᱮᱱᱴ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱤᱧᱟᱹᱜ ᱢᱚᱱ ᱵᱷᱤᱛᱨᱤ ᱠᱷᱚᱡ, ᱚᱱᱛᱚᱨ ᱵᱷᱤᱛᱨᱤ ᱠᱷᱚᱡ ᱟᱯᱮ ᱟᱹᱰᱤ ᱟᱭᱢᱟ ᱥᱟᱨᱦᱟᱣ ᱤᱧ ᱪᱟᱞ ᱯᱮ ᱠᱟᱱᱟ, ᱞᱟᱠᱷ ᱞᱟᱠᱷ ᱥᱟᱨᱦᱟᱣ ᱤᱧ ᱪᱟᱞ ᱯᱮ ᱠᱟᱱᱟ᱾ ᱟᱯᱮ ᱡᱟᱦᱟᱸᱭ ᱤᱧ ᱱᱚᱣᱟ ᱵᱷᱤᱰᱤᱭᱳ ᱨᱮᱯᱮ ᱥᱟᱯᱳᱨᱴ ᱠᱟᱣᱫᱤᱧᱟ ᱟᱨ ᱯᱮ ᱜᱚᱲᱚ ᱠᱟᱣᱫᱤᱧᱟ, ᱮᱱᱠᱷᱟᱱ ᱜᱟᱛᱮ ᱠᱚ, ᱟᱯᱮᱭᱟᱜ ᱦᱚᱸ ᱠᱳᱱᱳ ᱯᱨᱚᱵᱞᱮᱢ ᱛᱟᱦᱮᱱᱟ, ᱚᱥᱩᱵᱤᱫᱷᱟ ᱨᱮᱯᱮ ᱧᱩᱨᱩᱜᱼᱟ, ᱚᱵᱚᱥᱥᱳᱭ ᱤᱧ ᱯᱮ ᱠᱚᱢᱮᱱᱴ ᱟᱹᱧᱟ, ᱤᱧ ᱡᱟᱦᱟᱸ ᱛᱤᱱᱟᱹᱜ ᱤᱧ ᱫᱟᱲᱮᱭᱟᱜᱼᱟ ᱩᱱᱟᱹᱜ ᱤᱧ ᱦᱮᱞᱯ ᱯᱮᱭᱟ, ᱴᱷᱤᱠ ᱜᱮᱭᱟ? ᱛᱚ ᱭᱟᱨ ᱜᱟᱛᱮ ᱠᱚ, ᱡᱟᱦᱟᱸᱭ ᱠᱚ ᱠᱮᱥ ᱠᱚ ᱢᱮᱱᱮᱫ ᱠᱟᱱ ᱛᱟᱦᱮᱱᱟ ᱤᱧ ᱧᱩᱛᱩᱢ ᱛᱮ, ᱥᱮ ᱠᱮᱥ ᱠᱚ ᱜᱚᱴᱟ ᱵᱟᱲᱟᱭᱮᱫᱟ, ᱥᱮ ᱠᱮᱥ ᱠᱚ ᱢᱮᱱᱮᱫ ᱠᱟᱱᱟ, ᱤᱧ ᱵᱤᱱᱫᱟᱥ ᱠᱚᱲᱟᱢ ᱚᱴᱟᱜ ᱠᱟᱛᱮᱧ ᱢᱮᱱᱫᱟ, ᱠᱚᱲᱟᱢ ᱪᱮᱴᱟᱜ ᱠᱟᱛᱮᱧ ᱢᱮᱱᱫᱟ, ᱠᱮᱥ ᱫᱟᱲᱮᱭᱟᱜᱼᱟ ᱯᱮ, ᱴᱷᱤᱠ ᱜᱮᱭᱟ? ᱤᱧ ᱱᱚᱣᱟ ᱜᱮ ᱫᱟᱣᱟᱧ ᱮᱢᱫᱟ, ᱤᱧ ᱢᱤᱫᱴᱮᱡ ᱥᱟᱦᱚᱥ ᱜᱚᱨᱵᱤᱧ ᱵᱩᱡᱷᱟᱹᱣ ᱮᱫᱟ ᱡᱮ ᱵᱚᱞᱮ ᱤᱧ ᱨᱮᱱ ᱵᱚᱭᱦᱟ ᱤᱧ ᱥᱟᱯᱳᱨᱴ ᱨᱮ ᱢᱮᱱᱟᱜ ᱠᱚᱣᱟ, ᱤᱧᱟᱹᱜ ᱜᱚᱲᱚ ᱨᱮ ᱢᱮᱱᱟᱜ ᱠᱚᱣᱟ᱾ ᱟᱯᱮ ᱡᱟᱦᱟᱸ ᱛᱤᱱᱟᱹᱜ ᱜᱮ ᱥᱚᱢᱟᱡᱽ ᱵᱟᱹᱭᱨᱤ ᱢᱮᱱᱟᱜ ᱯᱮᱭᱟ, ᱥᱚᱢᱟᱡᱽ ᱵᱤᱨᱳᱫᱷᱤ ᱢᱮᱱᱟᱜ ᱯᱮᱭᱟ, ᱚᱞᱪᱤᱠᱤ ᱵᱤᱨᱳᱫᱷᱤ ᱢᱮᱱᱟᱜ ᱯᱮᱭᱟ, ᱰᱩᱯᱞᱤᱠᱮᱴ ᱥᱟᱱᱛᱟᱞ, ᱠᱚᱱᱵᱷᱟᱨᱴᱮᱰ ᱥᱟᱱᱛᱟᱞ, ᱡᱟᱦᱟᱸ ᱛᱤᱱᱟᱹᱜ ᱜᱮ ᱟᱯᱮ ᱢᱮᱱᱟᱜ ᱯᱮᱭᱟ, ᱟᱯᱮ ᱤᱧ ᱧᱩᱛᱩᱢ ᱛᱮ ᱠᱮᱥ ᱯᱮ᱾ ᱟᱨ ᱠᱮᱥ ᱠᱟᱛᱮ ᱪᱮᱫ ᱯᱮ ᱰᱷᱚᱠᱟᱭᱟ, ᱰᱷᱚᱠᱟᱭ ᱯᱮ᱾ ᱛᱚᱵᱮ ᱤᱧ ᱫᱚ ᱰᱟᱨᱱᱮ ᱣᱟᱞᱟ ᱫᱚ ᱱᱤᱛᱚᱝ ᱫᱚ ᱵᱟᱝ ᱠᱟᱹᱱᱟᱹᱧ᱾ ᱠᱟᱨᱚᱱ ᱪᱮᱫᱟᱜ ᱥᱮ ᱟᱯᱮ ᱡᱩᱫᱤ ᱰᱩᱯᱞᱤᱠᱮᱴ ᱥᱟᱱᱛᱟᱞ, ᱠᱚᱱᱵᱷᱟᱨᱴᱮᱰ ᱥᱟᱱᱛᱟᱞ ᱦᱩᱭ ᱠᱟᱛᱮ ᱱᱚᱝᱠᱟ ᱫᱷᱟᱢᱠᱤ ᱯᱮ ᱤᱢᱟᱹᱧᱟ, ᱤᱧ ᱢᱟ ᱜᱚᱴᱟ ᱵᱷᱟᱨᱚᱛ ᱫᱤᱥᱚᱢ ᱨᱮᱱ ᱥᱟᱱᱛᱟᱞ ᱦᱚᱯᱚᱱ ᱠᱟᱹᱱᱟᱹᱧ᱾ ᱛᱟᱦᱞᱮ ᱤᱧ ᱫᱚ ᱪᱤᱠᱟᱛᱤᱧ ᱵᱚᱛᱚᱨᱚᱜᱼᱟ? ᱠᱟᱨᱚᱱ ᱪᱮᱫᱟᱜ ᱥᱮ ᱤᱧ ᱱᱚᱝᱠᱟᱱᱟᱜ ᱥᱟᱯᱳᱨᱴ ᱤᱧ ᱧᱟᱢ ᱟᱠᱟᱫᱼᱟ, ᱱᱚᱝᱠᱟᱱᱟᱜ ᱥᱟᱯᱳᱨᱴ ᱠᱚ ᱮᱢᱟᱣ ᱠᱟᱣᱫᱤᱧᱟ᱾ ᱤᱧᱟᱹᱜ ᱡᱟᱦᱟᱸ ᱠᱚᱲᱟᱢ ᱠᱟᱱᱟ, ᱟᱹᱰᱤ ᱛᱮᱫ ᱜᱮ ᱚᱥᱟᱨ ᱮᱱᱟ ᱟᱨ ᱟᱹᱰᱤ ᱛᱮᱫ ᱜᱮ ᱪᱚᱣᱲᱟᱭᱮᱱᱟ, ᱡᱮ ᱵᱚᱞᱮ ᱟᱯᱮᱭᱟᱜ ᱚᱱᱟ ᱫᱷᱟᱢᱠᱤ ᱫᱚ ᱢᱤᱫ ᱥᱟᱭᱤᱰ ᱠᱟᱛᱟ ᱯᱮ, ᱟᱨ ᱯᱮ ᱫᱟᱲᱮᱭᱟᱜ ᱠᱷᱟᱡ ᱠᱮᱥ ᱯᱮ᱾ ᱤᱧᱟᱹᱜ ᱠᱮᱦᱱᱟ ᱫᱚ ᱱᱚᱣᱟ ᱠᱟᱱᱟ᱾ ᱛᱚ ᱡᱟᱭᱦᱳᱠ ᱜᱟᱛᱮ ᱠᱚ, ᱱᱩᱠᱩ ᱡᱟᱦᱟᱸᱭ ᱰᱩᱯᱞᱤᱠᱮᱴ ᱥᱟᱱᱛᱟᱞ ᱢᱮᱱᱟᱜ ᱠᱚᱣᱟ, ᱟᱹᱰᱤ ᱠᱟᱡᱟᱠ ᱠᱚ ᱠᱩᱥᱤ ᱞᱮᱱᱟ ᱟᱨ ᱟᱹᱰᱤ ᱠᱚ ᱨᱟᱹᱥᱠᱟᱹ ᱞᱮᱱᱟ ᱦᱚᱭᱛᱳ, ᱡᱮ ᱵᱚᱞᱮ ᱱᱩᱭ ᱵᱷᱩᱥ ᱜᱩᱰᱩ ᱫᱚ ᱱᱟᱦᱟᱜ ᱪᱮᱱᱮᱞ ᱫᱚᱭ ᱵᱚᱱᱫᱚᱭᱮᱫ ᱠᱟᱱᱟ, ᱱᱚᱣᱟᱭ ᱦᱩᱫᱤᱥ ᱞᱮᱱᱟ᱾ ᱢᱮᱱᱠᱷᱟᱱ ᱜᱟᱛᱮ ᱠᱚ, ᱟᱯᱮᱭᱟᱜ ᱥᱟᱯᱳᱨᱴ ᱛᱮ, ᱟᱯᱮᱭᱟᱜ ᱫᱤᱞ ᱫᱟᱲᱮ ᱛᱮ ᱤᱧ ᱡᱮᱧ ᱡᱤᱣᱮᱫ ᱨᱩᱣᱟᱹᱲᱚᱜᱼᱟ ᱥᱮᱧ ᱥᱟᱦᱮᱫ ᱨᱩᱣᱟᱹᱲᱟ, ᱱᱚᱣᱟ ᱫᱚ ᱩᱱᱠᱩ ᱫᱚ ᱵᱟᱝᱠᱚ ᱦᱩᱫᱤᱥ ᱠᱟᱱ ᱛᱟᱦᱮᱱᱟ ᱟᱨ ᱵᱟᱝᱠᱚ ᱜᱩᱱᱟᱹᱱ ᱠᱟᱱ ᱛᱟᱦᱮᱱᱟ᱾ ᱟᱹᱰᱤ ᱠᱟᱡᱟᱠ ᱠᱚ ᱠᱩᱥᱤ ᱞᱮᱱᱟ ᱦᱚᱭᱛᱳ᱾ ᱟᱭᱢᱟ ᱟᱭᱢᱟ ᱠᱚᱢᱮᱱᱴ ᱱᱚᱝᱠᱟ ᱦᱮᱡ ᱞᱮᱱᱟ, ᱢᱚᱴᱟᱢᱩᱴᱤ 5-6ᱴᱤ ᱜᱟᱱ ᱫᱚ ᱠᱚᱢᱮᱱᱴ ᱫᱚ ᱦᱮᱡ ᱞᱮᱱᱟ, ᱟᱨ ᱵᱟᱹᱠᱤ ᱠᱚᱢᱮᱱᱴ ᱫᱚ ᱡᱚᱛᱚ ᱤᱧᱟᱹᱜ ᱥᱟᱯᱳᱨᱴ ᱨᱮᱜᱮ ᱢᱮᱱᱟᱜᱼᱟ᱾ ᱟᱨ 5-6ᱴᱤ ᱜᱟᱱ ᱠᱚᱢᱮᱱᱴ ᱩᱱᱠᱩ ᱰᱩᱯᱞᱤᱠᱮᱴ ᱥᱟᱱᱛᱟᱞᱟᱜ ᱛᱟᱦᱮᱸ ᱠᱟᱱᱟ ᱱᱟᱦᱟᱜ, ᱵᱟᱹᱧ ᱯᱟᱲᱦᱟᱣ ᱟᱸᱡᱚᱢᱟᱫ ᱯᱮᱭᱟ᱾ ᱟᱨ ᱧᱮᱞ ᱡᱟᱹᱨᱩᱲ ᱟᱯᱮᱭᱟ, ᱟᱯᱮ ᱪᱟᱞᱟᱜ ᱯᱮ ᱚᱱᱟ ᱵᱷᱤᱰᱤᱭᱳ ᱨᱮ ᱟᱨ ᱧᱮᱞ ᱯᱮ ᱠᱚᱢᱮᱱᱴ, ᱴᱷᱤᱠ ᱜᱮᱭᱟ? ᱛᱚ ᱚᱱᱟᱜᱤᱧ ᱢᱮᱱᱟ ᱜᱟᱛᱮ ᱠᱚ, ᱡᱮ ᱟᱹᱰᱤ ᱟᱭᱢᱟ ᱟᱭᱢᱟ ᱥᱟᱨᱦᱟᱣᱤᱧ ᱮᱢᱟ ᱯᱮ ᱠᱟᱱᱟ ᱟᱨ ᱟᱹᱰᱤ ᱟᱹᱰᱤ ᱠᱟᱡᱟᱠ ᱤᱧ ᱯᱮ ᱠᱩᱥᱤ ᱦᱚᱪᱚ ᱠᱤᱫᱤᱧᱟ ᱟᱨ ᱟᱹᱰᱤ ᱠᱟᱡᱟᱠ ᱯᱮ ᱨᱟᱹᱥᱠᱟᱹ ᱦᱚᱪᱚ ᱠᱤᱫᱤᱧᱟ, ᱡᱮ ᱵᱚᱞᱮ ᱤᱧ ᱥᱟᱯᱳᱨᱴ ᱯᱮ ᱮᱢᱟᱣᱫᱤᱧᱟ, ᱢᱤᱫᱴᱮᱡ ᱫᱤᱞ ᱫᱟᱲᱮ, ᱢᱤᱫᱴᱮᱡ ᱜᱚᱲᱚ ᱯᱮ ᱮᱢᱟᱣᱫᱤᱧᱟ᱾ ᱛᱚ ᱤᱧ ᱦᱚᱸ ᱥᱩᱡᱳᱜᱽ ᱥᱩᱵᱤᱫᱷᱟ ᱱᱚᱝᱠᱟ ᱯᱮ ᱟᱲᱟᱜ ᱤᱧᱟ ᱡᱮ ᱟᱯᱮᱭᱟᱜ ᱚᱥᱩᱵᱤᱫᱷᱟ ᱜᱷᱟᱹᱲᱤᱡ ᱨᱮ, ᱟᱯᱮᱭᱟᱜ ᱵᱤᱯᱚᱫ ᱜᱷᱟᱹᱲᱤᱡ ᱨᱮ ᱡᱟᱛᱮ ᱤᱧ ᱢᱟᱱᱮ ᱠᱟᱹᱢᱤ ᱨᱮᱱᱟᱜ ᱥᱮ ᱜᱚᱲᱚ ᱯᱮ ᱨᱮᱱᱟᱜ ᱤᱧ ᱥᱩᱡᱳᱜᱽ ᱡᱮᱱᱚᱧ ᱧᱟᱢ᱾ ᱟᱯᱮ ᱡᱩᱫᱤ ᱡᱟᱦᱟᱱᱟᱜ ᱵᱤᱯᱚᱫ ᱨᱮᱯᱮ ᱯᱟᱲᱟᱜᱼᱟ, ᱚᱥᱩᱵᱤᱫᱷᱟ ᱨᱮᱯᱮ ᱯᱟᱲᱟᱜᱼᱟ, ᱤᱧ ᱚᱵᱚᱥᱥᱳᱭ ᱠᱚᱢᱮᱱᱴ ᱨᱮᱯᱮ ᱞᱟᱹᱭᱟᱹᱧᱟ, ᱟᱨ ᱵᱟᱝᱠᱷᱟᱱ ᱡᱤᱢᱮᱞ ᱢᱮᱱᱟᱜ ᱛᱤᱧᱟ, ᱡᱤᱢᱮᱞ ᱨᱮᱯᱮ ᱢᱮᱞ ᱟᱹᱧᱟ᱾ ᱮᱱᱠᱷᱟᱱ ᱜᱟᱛᱮ ᱠᱚ, ᱡᱟᱦᱟᱸ ᱛᱤᱱᱟᱹᱜ ᱤᱧ ᱫᱟᱲᱮᱭᱟᱜᱼᱟ ᱟᱯᱮ ᱤᱧ ᱥᱟᱦᱟᱡᱽᱡᱚ ᱯᱮᱭᱟ ᱥᱮ ᱟᱯᱮᱧ ᱜᱚᱲᱚ ᱯᱮᱭᱟ, ᱱᱤᱭᱟᱹ ᱢᱤᱫᱴᱮᱡ ᱠᱟᱛᱷᱟᱧ ᱢᱮᱱ ᱫᱚᱦᱚ ᱠᱟᱜ ᱠᱟᱱᱟ᱾ ᱯᱷᱟᱭᱱᱟᱞᱤ ᱡᱟᱦᱟᱸ ᱠᱟᱛᱷᱟ ᱠᱟᱱᱟ ᱤᱧ ᱞᱟᱹᱭᱟᱫ ᱯᱮᱭᱟ ᱥᱮ ᱠᱚᱢᱮᱱᱴ ᱠᱚᱦᱚᱸ ᱯᱟᱲᱦᱟᱣ ᱠᱟᱛᱮᱧ ᱟᱸᱡᱚᱢᱟᱫ ᱯᱮᱭᱟ, ᱛᱚ ᱯᱷᱟᱭᱱᱟᱞᱤ ᱰᱤᱥᱤᱥᱚᱱ ᱤᱧ ᱦᱟᱛᱟᱣ ᱠᱮᱫᱟ ᱡᱮ ᱵᱚᱞᱮ ᱤᱧᱟᱹᱜ ᱪᱮᱱᱮᱞ ᱡᱟᱦᱟᱸ ᱠᱟᱱᱟ, ᱪᱮᱱᱮᱞ ᱫᱚ ᱵᱟᱝ ᱵᱚᱱᱫᱚᱜᱼᱟ᱾ ᱠᱟᱨᱚᱱ ᱪᱮᱫᱟᱜ ᱥᱮ ᱤᱧ ᱢᱮᱛᱟᱫ ᱯᱮ ᱛᱟᱦᱮᱱᱟ, ᱠᱚᱢᱮᱱᱴ ᱪᱮᱛᱟᱱ ᱛᱮᱜᱮ ᱱᱟᱦᱟᱜ ᱰᱤᱯᱮᱱᱰᱟ ᱡᱮ ᱤᱧᱟᱹᱜ ᱪᱮᱱᱮᱞ ᱪᱟᱹᱞᱩ ᱛᱟᱦᱮᱱᱟ ᱥᱮ ᱵᱚᱱᱫᱚᱜᱼᱟ, ᱠᱚᱢᱮᱱᱴ ᱪᱮᱛᱟᱱ ᱛᱮᱜᱮ ᱱᱟᱦᱟᱜ ᱰᱤᱯᱮᱱᱰᱚᱜᱼᱟ, ᱱᱚᱣᱟ ᱠᱟᱛᱷᱟᱧ ᱢᱮᱱ ᱞᱮᱫᱼᱟ᱾ ᱛᱚ ᱯᱷᱟᱭᱱᱟᱞᱤ ᱠᱚᱢᱮᱱᱴ ᱟᱹᱰᱤ ᱢᱚᱡᱽ ᱢᱚᱡᱽ ᱦᱮᱡ ᱮᱱᱟ, ᱥᱟᱯᱳᱨᱴ ᱯᱮ ᱮᱢᱟᱣᱫᱤᱧᱟ, ᱥᱟᱯᱳᱨᱴ ᱠᱚ ᱮᱢᱟᱣᱫᱤᱧᱟ ᱥᱟᱱᱟᱢ ᱵᱚᱭᱦᱟ ᱢᱤᱥᱨᱟ ᱠᱚ ᱡᱚᱛᱚ ᱦᱚᱲ ᱢᱤᱞᱮᱛᱮ᱾ ᱛᱮ ᱞᱮᱠᱟᱛᱮ ᱤᱧᱟᱹᱜ ᱪᱮᱱᱮᱞ ᱫᱚ ᱱᱤᱛᱚᱝ ᱠᱷᱚᱱ ᱫᱚ ᱪᱟᱹᱞᱩ ᱜᱮ ᱛᱟᱦᱮᱱᱟ, ᱟᱨᱦᱚᱸ ᱵᱟᱹᱲᱛᱤ ᱪᱟᱹᱞᱩ ᱛᱟᱦᱮᱱᱟ᱾ ᱡᱟᱦᱟᱸᱭ ᱠᱚ ᱤᱧᱨᱮᱱ ᱥᱚᱛᱨᱩ ᱢᱮᱱᱟᱜ ᱯᱮᱭᱟ, ᱤᱧᱨᱮᱱ ᱵᱤᱨᱳᱫᱷᱤ ᱢᱮᱱᱟᱜ ᱯᱮᱭᱟ, ᱡᱟᱦᱟᱸᱭ ᱠᱚ ᱱᱚᱝᱠᱟ ᱯᱮ ᱢᱮᱱᱫᱟ ᱡᱮ ᱠᱮᱥ ᱮᱢᱟᱞᱮ, ᱦᱟᱱᱠᱟ ᱮᱢᱟᱞᱮ, ᱱᱷᱟᱝᱠᱟ ᱮᱢᱟᱞᱮ, ᱛᱚ ᱫᱩ ᱠᱮᱥ ᱯᱮ, ᱪᱮᱫ ᱦᱚᱸ ᱵᱟᱝ ᱯᱮ ᱩᱠᱷᱲᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱠᱚ ᱨᱟᱭ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱮᱫᱟ, ᱢᱩᱪᱟᱹᱫ ᱨᱮ ᱡᱚᱦᱟᱨ᱾